ᱥᱟᱱᱟᱢ ᱠᱚ ᱡᱚᱦᱟᱨ ᱜᱮ᱾ ᱢᱟ ᱛᱚᱵᱮ ᱛᱮᱦᱮᱧ ᱟᱹᱰᱤ ᱫᱤᱱ ᱯᱚᱨᱮ ᱟᱯᱮ ᱠᱚ ᱥᱟᱢᱱᱟ ᱛᱮ ᱟᱨᱦᱚᱸ ᱢᱤᱫᱴᱤᱡ ᱱᱟᱣᱟ, ᱛᱮᱦᱮᱧ ᱢᱤᱫᱴᱤᱡ ᱟᱹᱰᱤ ᱫᱤᱱ ᱯᱚᱨᱮᱧ ᱮᱦᱚᱵ ᱟᱠᱟᱫ, ᱟᱯᱮ ᱠᱚ ᱟᱹᱰᱤ ᱫᱤᱱ ᱯᱚᱨᱮ ᱢᱤᱫᱴᱤᱡ ᱵᱞᱚᱜ ᱤᱧ ᱵᱮᱱᱟᱣ ᱟᱠᱟᱫ ᱛᱟᱵᱚ᱾ ᱚᱱᱠᱟ ᱢᱟ ᱥᱚᱢᱚᱭ ᱠᱚ ᱵᱟᱹᱧ ᱧᱟᱢᱮᱫ ᱛᱟᱦᱮᱱᱟ, ᱦᱮᱞᱳ, ᱛᱮᱦᱮᱧ ᱢᱤᱫᱴᱤᱡ ᱚᱱᱠᱟ ᱟᱨ ᱢᱤᱫᱴᱤᱡ ᱱᱟᱣᱟ ᱡᱟᱭᱜᱟ ᱫᱟᱬᱟᱱ ᱞᱮ ᱦᱮᱡ ᱟᱠᱟᱱᱟ᱾ ᱚᱱᱟ ᱠᱷᱟᱹᱛᱤᱨ ᱛᱮᱦᱮᱧ ᱵᱷᱟᱹᱵᱤ ᱠᱮᱫᱟᱹᱧ ᱟᱨᱦᱚᱸ ᱟᱯᱮ ᱠᱚ ᱞᱟᱹᱜᱤᱫ ᱛᱮ, ᱟᱵᱚ ᱥᱟᱱᱟᱢ ᱠᱚ ᱞᱟᱹᱜᱤᱫ ᱠᱟᱹᱴᱤᱡ ᱧᱮᱞ ᱧᱚᱜ ᱦᱚᱪᱚ ᱯᱮ ᱛᱮᱦᱮᱧ ᱚᱠᱟᱨᱤᱧ ᱦᱮᱡ ᱟᱠᱟᱱᱟ᱾ ᱦᱮᱡ ᱟᱠᱟᱱᱟᱹᱧ ᱛᱮᱦᱮᱧ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱟᱱᱫᱷᱨᱚ ᱯᱨᱚᱫᱮᱥ᱾ ᱟᱱᱫᱷᱨᱚ ᱯᱨᱚᱫᱮᱥ ᱫᱚ ᱦᱩᱭᱩᱜ ᱠᱟᱱᱟ, ᱱᱚᱣᱟ ᱫᱚ ᱟᱨᱠᱩ ᱠᱚ ᱢᱮᱛᱟᱜᱼᱟ, ᱟᱨᱠᱩ ᱵᱷᱮᱞᱤ᱾ ᱚᱸᱰᱮ ᱵᱚᱱ ᱧᱮᱞᱟ, ᱦᱮᱞᱮ ᱟᱨᱠᱩ ᱨᱮ ᱟᱹᱰᱤᱜᱟᱱ ᱪᱮ ᱱᱚᱰᱮ ᱟᱨᱠᱩ ᱨᱮᱱᱟᱜ ᱵᱚᱨᱟ ᱠᱮᱵᱽ ᱞᱮ ᱦᱮᱡ ᱟᱠᱟᱱᱟ᱾ ᱵᱚᱨᱟ ᱠᱮᱵᱽ ᱨᱮ ᱪᱮᱫ ᱪᱮᱫ ᱠᱚ ᱢᱮᱱᱟᱜᱼᱟ, ᱚᱱᱟ ᱜᱮ ᱛᱮᱦᱮᱧ ᱵᱚᱱ ᱧᱮᱞᱟ᱾ ᱧᱮᱞ ᱛᱮᱢᱟ ᱟᱹᱰᱤ ᱜᱮ ᱧᱮᱞᱚᱜ ᱠᱟᱱᱟ, ᱟᱹᱰᱤ ᱱᱟᱯᱟᱭ ᱜᱮ ᱧᱮᱞᱚᱜ ᱠᱟᱱᱟ᱾ ᱦᱮᱞᱮ ᱚᱱᱟ ᱡᱤᱱᱤᱥ ᱜᱮ ᱛᱮᱦᱮᱧ ᱥᱟᱱᱟᱢ ᱠᱚᱛᱮ ᱡᱚᱛᱚ ᱦᱚᱲ ᱛᱮᱜᱮ ᱵᱚᱱ ᱧᱮᱞ ᱧᱚᱜᱟ, ᱡᱚᱛᱚ ᱦᱚᱲ ᱛᱮ ᱠᱟᱹᱴᱤᱡ ᱵᱚᱱ ᱧᱮᱞ ᱧᱚᱜᱟ ᱪᱮᱫ ᱞᱮᱠᱟ ᱵᱚᱨᱟ ᱠᱮᱵᱽ᱾ ᱦᱚᱭᱛᱳ ᱤᱧᱟᱹᱜ ᱛᱮ ᱮᱠᱥᱯᱤᱨᱤᱭᱮᱱᱥ ᱵᱟᱹᱱᱩᱜᱼᱟ ᱟᱯᱮ ᱠᱚ ᱞᱟᱹᱜᱤᱫ ᱛᱮ, ᱢᱟᱱᱮ ᱡᱟᱦᱟᱸ ᱪᱮ ᱢᱟᱱᱮ ᱵᱞᱚᱜᱤᱝ ᱠᱚᱨᱟᱣ ᱞᱟᱹᱜᱤᱫ ᱛᱮ, ᱡᱟᱦᱟᱸ ᱪᱮ ᱵᱷᱤᱰᱤᱭᱳ ᱠᱚᱨᱟᱣ ᱞᱟᱹᱜᱤᱫ ᱛᱮ ᱮᱠᱥᱯᱤᱨᱤᱭᱮᱱᱥ ᱵᱟᱹᱱᱩᱜ ᱨᱮ, ᱛᱮᱦᱮᱧ ᱡᱟᱦᱟᱸ ᱛᱤᱱᱟᱹᱜ ᱮᱠᱥᱯᱤᱨᱤᱭᱮᱱᱥ ᱢᱮᱱᱟᱜᱼᱟ ᱚᱱᱟ ᱦᱤᱥᱟᱹᱵ ᱛᱤᱧ ᱠᱚᱨᱟᱣᱮᱫᱼᱟ ᱱᱟᱦᱟᱜ ᱛᱟᱵᱚ᱾ ᱧᱮᱞ ᱯᱮ ᱛᱟᱵᱚ, ᱵᱩᱜᱤᱭᱟᱜ ᱠᱷᱟᱱ ᱵᱚᱱ, ᱠᱩᱥᱤᱭᱟᱜ ᱠᱷᱟᱱ ᱵᱚᱱ ᱡᱚᱛᱚ ᱦᱚᱲ ᱛᱮᱵᱚᱱ ᱠᱚᱢᱮᱱᱴᱟ ᱱᱟᱯᱟᱭ ᱜᱮᱭᱟ ᱢᱮᱱᱛᱮ᱾ ᱠᱤᱱᱛᱩ ᱤᱧᱟᱹᱜ ᱮᱠᱥᱯᱨᱮᱥᱚᱱ ᱦᱚᱭᱛᱳ ᱵᱟᱭ ᱴᱷᱤᱠ ᱠᱚᱜᱼᱟ, ᱠᱤᱱᱛᱩ ᱱᱚᱰᱮᱱᱟᱜ ᱡᱟᱦᱟᱸ ᱧᱮᱞ ᱡᱚᱝ, ᱚᱱᱟ ᱫᱚ ᱱᱟᱦᱟᱜ ᱡᱚᱛᱚ ᱦᱚᱲ ᱜᱮᱵᱚᱱ ᱠᱩᱥᱤᱭᱟᱜ ᱜᱮᱭᱟ ᱯᱟᱞᱮ᱾ ᱦᱮᱞᱮ ᱫᱮᱞᱟ ᱵᱚᱱ ᱧᱮᱞᱟ ᱡᱚᱛᱚ ᱠᱚᱛᱮ ᱪᱮᱫ ᱞᱮᱠᱟ ᱢᱮᱱᱟᱜᱼᱟ ᱟᱨᱠᱩ ᱱᱚᱣᱟ ᱵᱚᱨᱟ ᱠᱮᱵᱽ᱾ ᱦᱟᱱᱮ ᱧᱮᱞᱚᱜ ᱠᱟᱱᱟ ᱛᱟᱵᱚ ᱦᱟᱱᱛᱮ ᱨᱮ, ᱚᱱᱛᱮ ᱜᱟᱹᱰᱤ ᱠᱚ ᱯᱟᱨᱠᱤᱝ, ᱚᱸᱰᱮ ᱠᱷᱚᱱᱟᱜ ᱵᱟᱹᱧ ᱵᱮᱱᱟᱣ ᱞᱮᱫᱼᱟ ᱵᱞᱚᱜ ᱢᱟ ᱮᱦᱚᱵ ᱢᱟ᱾ ᱛᱟᱦᱞᱮ ᱫᱮᱞᱟ ᱚᱸᱰᱮ ᱠᱷᱚᱱᱟᱜ, ᱱᱚᱰᱮ ᱠᱷᱚᱱᱟᱜ ᱨᱮᱦᱚᱸ ᱡᱚᱛᱚ ᱦᱚᱲ ᱵᱚᱱ ᱧᱮᱞᱟ ᱱᱚᱰᱮ ᱪᱮᱫ ᱪᱮᱫ ᱢᱮᱱᱟᱜᱼᱟ᱾ ᱫᱮᱞᱟ᱾ ᱟᱞᱮᱨᱮᱱ ᱡᱚᱴᱟᱣ ᱠᱚ ᱩᱱᱫᱤᱱ ᱠᱚ ᱢᱮᱱ ᱛᱟᱦᱮᱱ, "ᱵᱟᱝᱟ, ᱟᱹᱰᱤ ᱪᱮᱦᱨᱟ ᱢᱮᱱᱟᱜ" ᱢᱮᱱᱛᱮ᱾ ᱛᱮᱦᱮᱧ ᱞᱮ ᱦᱮᱡ ᱟᱠᱟᱱᱟ, ᱛᱮᱦᱮᱧ ᱡᱚᱴᱟᱣ ᱥᱟᱞᱟᱜ ᱜᱮᱞᱮ ᱦᱮᱡ ᱟᱠᱟᱱᱟ ᱧᱮᱧᱮᱞ᱾ ᱚᱱᱟ ᱛᱚ ᱢᱤᱫᱴᱤᱡ, ᱠᱤᱱᱛᱩ ᱟᱨᱚ ᱢᱤᱫᱴᱤᱡ ᱤᱱᱴᱟᱨᱮᱥᱴᱤᱝ ᱡᱤᱱᱤᱥ ᱜᱮ ᱱᱟᱦᱟᱜ ᱵᱟᱹᱧ ᱫᱮᱠᱷᱟᱣ ᱟᱠᱟᱫ ᱯᱮᱭᱟ, ᱡᱟᱦᱟᱸ ᱪᱮ ᱱᱚᱰᱮ ᱫᱚ ᱚᱱᱟ ᱢᱟᱫ ᱴᱷᱚᱸᱜᱟ ᱨᱮ ᱡᱤᱞ ᱠᱚ ᱨᱟᱯᱟᱜᱟ᱾ ᱧᱮᱞ ᱯᱮ ᱱᱚᱜᱼᱚ ᱱᱚᱝᱠᱟ ᱪᱮᱫ ᱞᱮᱠᱟ ᱱᱚᱣᱟ ᱫᱚ ᱜᱚᱴᱟ ᱨᱮᱱᱟᱜ ᱛᱤᱱᱟᱹᱜ ᱥᱩᱠᱥᱢᱚ ᱠᱟᱹᱨᱤᱜᱚᱨᱤ ᱱᱚᱣᱟ ᱛᱟᱵᱚᱱ ᱧᱮᱞ ᱯᱮ᱾ ᱱᱚᱜᱼᱚᱭ ᱱᱚᱜᱼᱚ ᱱᱚᱝᱠᱟ ᱡᱚᱛᱚ ᱱᱚᱣᱟ ᱚᱠᱟ ᱢᱟᱫ ᱨᱮᱱᱟᱜ ᱢᱟᱱᱮ ᱛᱤᱱᱟᱹᱜ ᱥᱩᱠᱥᱢᱚ ᱠᱚ ᱠᱟᱨᱩ ᱠᱚᱲᱟ ᱢᱟᱱᱮ ᱠᱟᱨᱩ ᱠᱟᱨᱡᱚ ᱡᱟᱦᱟᱸ ᱪᱮᱠᱚ ᱢᱮᱛᱟᱜ ᱠᱟᱱᱟ ᱦᱩᱰᱤᱧ ᱦᱩᱰᱤᱧ ᱡᱤᱱᱤᱥ᱾ ᱱᱚᱜᱼᱚ ᱱᱟ ᱱᱩᱠᱩ ᱠᱚ ᱦᱩᱭᱩᱜ ᱠᱟᱱᱟ ᱮᱠᱪᱩᱭᱮᱞᱤ ᱠᱟᱹᱨᱤᱜᱚᱨ᱾ ᱧᱮᱞ ᱯᱮ ᱛᱟᱵᱚᱱ ᱱᱚᱜᱼᱚ ᱱᱚᱝᱠᱟ ᱪᱮᱫ ᱞᱮᱠᱟ ᱥᱩᱠᱥᱢᱚ ᱠᱟᱹᱨᱤᱜᱚᱨᱤ᱾ ᱢᱤᱫᱴᱤᱡ ᱡᱤᱱᱤᱥ ᱨᱮᱱᱟᱜ ᱧᱮᱞ ᱯᱮ ᱛᱟᱵᱚᱱ, ᱛᱤᱱᱟᱹᱜ ᱪᱮᱦᱨᱟ᱾ ᱢᱚᱱᱮ ᱛᱮᱢ ᱩᱭᱦᱟᱹᱨ ᱜᱚᱫᱟ, ᱟᱵᱚ ᱥᱟᱱᱛᱟᱲ ᱫᱚ ᱢᱟᱫ ᱫᱟᱨᱮ ᱵᱚᱱ ᱨᱚᱦᱚᱭ ᱟᱠᱟᱫ, ᱮᱱᱠᱷᱟᱱ ᱢᱟᱫ ᱨᱮᱱᱟᱜ ᱤᱭᱩᱴᱤᱞᱟᱭᱡᱮᱥᱚᱱ ᱪᱮᱫ ᱞᱮᱠᱟ ᱵᱚᱱ ᱠᱚᱨᱟᱣᱮᱫᱼᱟ, ᱢᱟᱫ ᱪᱮᱫ ᱞᱮᱠᱟ ᱵᱚᱱ ᱵᱮᱵᱷᱟᱨᱮᱫᱼᱟ, ᱢᱟᱫ ᱨᱮᱱᱟᱜ ᱵᱮᱵᱷᱟᱨ ᱜᱮ ᱵᱟᱵᱚᱱ ᱵᱟᱲᱟᱭᱟ᱾ ᱱᱚᱜᱼᱚᱭ ᱛᱚᱨᱟ ᱧᱮᱞ ᱯᱮ, ᱱᱚᱣᱟ ᱢᱤᱫᱴᱤᱡ ᱢᱟᱫ ᱠᱟᱱᱟ, ᱢᱟᱫ ᱠᱟᱱᱟ, ᱠᱤᱱᱛᱩ ᱱᱚᱣᱟ ᱢᱟᱫ ᱨᱮᱱᱟᱜ ᱪᱮᱫ ᱞᱮᱠᱟ ᱠᱚ ᱵᱮᱱᱟᱣ ᱟᱠᱟᱫᱼᱟ, ᱱᱚᱣᱟ ᱪᱮ ᱢᱟᱱᱮ ᱪᱟ ᱦᱚᱸᱢ ᱧᱩ ᱫᱟᱲᱮᱭᱟᱜᱼᱟ, ᱠᱤᱱᱛᱩ ᱟᱵᱚ ᱥᱮᱱ ᱟᱵᱚ ᱱᱚᱝᱠᱟᱱ ᱡᱤᱱᱤᱥ ᱜᱮ ᱵᱟᱵᱚᱱ ᱛᱮᱭᱟᱨ ᱫᱟᱲᱮᱭᱟᱜ ᱠᱟᱱᱟ᱾ ᱚᱱᱮ ᱚᱱᱟ ᱦᱩᱭᱩᱜ ᱠᱟᱱᱟ᱾ ᱛᱚ ᱫᱮᱞᱟ ᱟᱨᱦᱚᱸ ᱢᱟᱲᱟᱝ ᱥᱮᱱ ᱵᱚᱱ ᱧᱮᱞᱟ ᱪᱮᱫ ᱢᱮᱱᱟᱜᱼᱟ, ᱪᱮᱫ ᱠᱚ ᱢᱮᱱᱟᱜᱼᱟ, ᱪᱮᱫ ᱞᱮᱠᱟ ᱢᱮᱱᱟᱜᱼᱟ᱾ ᱱᱚᱜᱼᱚ ᱱᱚᱰᱮ ᱛᱟᱵᱚᱱ ᱧᱮᱞ ᱯᱮ, ᱱᱚᱰᱮ ᱫᱚ ᱦᱩᱭᱩᱜ ᱠᱟᱱᱟ ᱨᱳᱯᱤᱝ᱾ ᱱᱚᱰᱮ ᱫᱚ ᱦᱩᱭᱩᱜ ᱠᱟᱱᱟ, ᱧᱮᱞ ᱯᱮ, ᱱᱚᱰᱮ ᱠᱚ ᱣᱮᱴᱤᱝ ᱦᱚᱞ ᱢᱮᱱᱟᱜᱼᱟ, ᱣᱮᱴᱤᱝ ᱦᱚᱞ᱾ ᱧᱮᱞ ᱯᱮ, ᱱᱚᱜᱼᱚ ᱱᱚᱰᱮ ᱠᱷᱚᱱᱟᱜ ᱫᱚ ᱱᱚᱜᱼᱚ ᱡᱟᱦᱟᱸ ᱪᱮ ᱢᱟᱱᱮ ᱮᱴᱟᱜ ᱤᱭᱟᱹ ᱨᱮᱵᱚᱱ ᱧᱮᱞᱟ ᱨᱳᱯᱤᱝ ᱵᱟᱠᱷᱨᱟ, ᱱᱚᱣᱟ ᱛᱟᱨ ᱨᱮ ᱤᱭᱟᱹ ᱠᱟᱛᱮ ᱫᱮᱡ ᱠᱟᱛᱮ ᱛᱟᱨ ᱨᱮᱠᱚ ᱦᱟᱹᱱᱠᱩ ᱠᱚ ᱟᱠᱟᱜ ᱠᱟᱱᱟ᱾ ᱧᱮᱞ ᱯᱮ, ᱛᱟᱨ ᱨᱮ ᱱᱟᱦᱟᱜ ᱚᱸᱰᱮ ᱱᱟᱜ ᱤᱧ ᱫᱩᱧ ᱫᱮᱡᱚᱜ ᱠᱟᱱᱟ ᱪᱮ ᱱᱟᱦᱟᱜ ᱵᱟᱝᱟ, ᱡᱚᱴᱟᱣ ᱠᱚ ᱛᱟᱞᱮ ᱚᱠᱟ ᱥᱮᱱ ᱪᱚᱠᱚ ᱪᱟᱞᱟᱣ ᱮᱱᱟ᱾ ᱩᱱᱠᱩ ᱟᱨᱦᱚᱸ ᱥᱮᱸᱫᱽᱨᱟ ᱞᱮᱠᱚ ᱮᱱᱟᱝ, ᱪᱮᱠᱟᱛᱮ ᱵᱷᱤᱛᱨᱤ ᱨᱮ ᱩᱱᱠᱩ ᱥᱟᱞᱟᱜ ᱵᱟᱠᱷᱟᱱ ᱟᱯᱟᱫ ᱟᱠᱟᱱ ᱠᱷᱟᱱ ᱟᱹᱰᱤ ᱢᱩᱥᱠᱤᱞ ᱜᱮᱭᱟ᱾ ᱱᱚᱛᱮ ᱟᱵᱚ ᱳᱰᱤᱥᱟ ᱥᱤᱢ, ᱟᱱᱫᱷᱨᱟ ᱥᱤᱢ, ᱟᱱᱫᱷᱨᱟ ᱨᱮᱱᱟᱜ ᱵᱮᱯᱟᱨ ᱟᱹᱰᱤ ᱤᱭᱟᱹ ᱜᱮᱭᱟ᱾ ᱢᱟᱱᱮ ᱱᱚᱣᱟ ᱫᱚ ᱵᱟᱵᱮᱨ ᱛᱮ, ᱛᱟᱨ ᱨᱮᱱᱟᱜ ᱵᱟᱵᱮᱨ ᱛᱮ ᱦᱟᱱᱛᱮᱢ ᱪᱟᱞᱟᱜᱼᱟ᱾ ᱦᱟᱱᱮ ᱦᱟᱸᱰᱮ ᱱᱤᱛᱚᱜ ᱢᱟ ᱱᱟᱜ ᱦᱚᱲ ᱢᱟ ᱵᱟᱠᱚ ᱟᱠᱟ ᱟᱠᱟᱱᱟ, ᱟᱠᱟ ᱠᱚ ᱠᱷᱟᱱ ᱠᱚ ᱦᱩᱱᱟᱹᱝ ᱧᱮᱞ ᱠᱮᱠᱚᱣᱟ᱾ କେତେ ଲେଖାଏଁ ଭାଇ ରୋପିଂ? 500 ଟଙ୍କା ମାତ୍ର। It's 500? 500 ଟଙ୍କା। ᱱᱚᱜᱼᱚ ᱱᱚᱝᱠᱟ ᱱᱚᱰᱮᱢ ᱧᱮᱞᱮᱫᱼᱟ, ᱱᱚᱣᱟ ᱨᱮᱱᱟᱜ ᱨᱳᱯᱤᱝ ᱞᱟᱹᱜᱤᱫ ᱫᱚ 500 ᱴᱟᱠᱟ ᱞᱟᱜᱟᱜᱼᱟ᱾ ᱛᱟᱦᱞᱮ 500 ᱴᱟᱠᱟ ᱛᱮ ᱢᱟ ᱫᱮᱡᱚᱜ ᱦᱚᱸ ᱤᱭᱟᱹ ᱜᱮ᱾ ᱦᱟᱹᱱᱠᱩ ᱛᱚᱨᱟ ᱦᱚᱲ ᱠᱤᱱ ᱦᱤᱡᱩᱜ ᱠᱟᱱᱟ, ᱧᱮᱞ ᱠᱤᱱ ᱯᱮ ᱛᱟᱵᱚ ᱪᱮᱫ ᱞᱮᱠᱟ ᱠᱤᱱ ᱥᱮᱴᱮᱨ ᱮᱱᱟ᱾ ᱦᱟᱹᱱᱠᱩ ᱦᱤᱡᱩᱜ ᱠᱟᱱᱟ ᱠᱚ᱾ ᱟᱵᱚ ᱵᱚᱱ ᱧᱮᱞ ᱛᱟᱦᱮᱱᱟ ᱮᱴᱟᱜ ᱫᱤᱥᱚᱢ, ᱮᱴᱟᱜ ᱤᱭᱟᱹ ᱠᱚᱨᱮ, ᱦᱟᱱᱮ ᱪᱮᱫ ᱠᱚ ᱢᱮᱛᱟᱜᱼᱟ, ᱤᱭᱩᱯᱤ ᱥᱮᱱ ᱠᱚ, ᱪᱮᱫ ᱥᱮᱱ ᱠᱚ᱾ ᱟᱯᱮ ᱱᱚᱰᱮᱧ ᱠᱩᱞᱤ ᱧᱚᱜ ᱠᱚᱣᱟᱧ ᱛᱟᱵᱚ, ᱴᱷᱟᱹᱣᱠᱟᱹ ᱫᱷᱟᱨᱟ᱾ ᱱᱚᱜᱼᱚ ᱱᱚᱰᱮ ᱱᱩᱠᱤᱱ ᱠᱩᱞᱤ ᱧᱚᱜ ᱠᱤᱱᱟᱹᱧ, ᱱᱚᱰᱮ ᱦᱟᱯᱮ ᱪᱮᱫ ᱠᱤᱱ ᱢᱮᱱᱮᱫᱼᱟ, ᱛᱤᱱᱟᱹᱜ ᱮ ᱢᱮᱱᱮᱫᱼᱟ ᱱᱚᱰᱮ ᱨᱚᱯᱤᱝ᱾ कितना रोपिंग? हाँ? One man? ᱢᱤᱫ ᱦᱚᱲᱟᱜ 500 ᱴᱟᱠᱟᱭ ᱢᱮᱱᱮᱫᱼᱟ᱾ ᱮᱱᱠᱷᱟᱱ ᱫᱚ ᱟᱫᱚᱧ ᱢᱮᱱᱮᱫᱼᱟ ᱵᱟᱹᱧ ᱫᱮᱡᱼᱟ, ᱠᱷᱟᱹᱞᱤ ᱱᱚᱛᱮ ᱠᱷᱚᱱᱟᱜ ᱜᱮ ᱛᱟᱵᱚᱱ ᱧᱮᱞ ᱧᱚᱜ ᱦᱚᱪᱚ ᱵᱚᱱᱟ, ᱧᱮᱞ ᱧᱚᱜ ᱠᱚᱣᱟ ᱵᱚᱱ ᱱᱚᱛᱮ ᱠᱷᱚᱱᱟᱜ ᱨᱮᱦᱚᱸ ᱪᱮᱫ ᱞᱮᱠᱟ ᱧᱮᱞᱚᱜ ᱠᱟᱱᱟ ᱠᱚ᱾ ᱦᱤᱡᱩᱜ ᱠᱟᱱᱟ ᱠᱚ ᱦᱟᱱᱮ ᱦᱟᱱᱛᱮ ᱨᱮ, ᱱᱚᱛᱮ ᱠᱷᱚᱱᱟᱜ ᱦᱟᱱᱮ ᱦᱟᱱᱛᱮ ᱠᱚ ᱯᱟᱨᱚᱢᱚᱜᱼᱟ, ᱦᱟᱱᱮ ᱛᱚᱨᱟ ᱦᱟᱱᱮ ᱦᱟᱸᱰᱮ ᱧᱮᱞᱚᱜ ᱠᱟᱱᱟ ᱪᱮ ᱱᱟᱜ ᱵᱟᱝᱟ᱾ ᱩᱱᱠᱩ ᱦᱟᱸᱰᱮ᱾ ᱦᱟᱱᱛᱮ ᱠᱷᱚᱱᱟᱜ ᱠᱚ ᱦᱤᱡᱩᱜ ᱠᱟᱱᱟ ᱦᱟᱱᱠᱩ᱾ ᱵᱟᱨ ᱦᱚᱲ ᱠᱤᱱ ᱦᱤᱡᱩᱜ ᱠᱟᱱᱟ ᱱᱟᱦᱟᱜ ᱛᱟᱵᱚᱱ᱾ ᱧᱮᱞ ᱠᱤᱱ ᱯᱮ ᱱᱟᱦᱟᱜ ᱪᱮᱫ ᱞᱮᱠᱟ ᱠᱚ ᱦᱤᱡᱩᱜ ᱠᱟᱱᱟ᱾ ᱤᱧ ᱢᱟ ᱱᱤᱡᱮ ᱫᱮᱡ ᱠᱟᱛᱮ ᱢᱟ ᱱᱟᱦᱟᱜ ᱵᱟᱹᱧ ᱫᱮᱠᱷᱟᱣ ᱟᱯᱮ ᱠᱟᱱᱟ᱾ ᱵᱟᱵᱚᱱ ᱧᱮᱞ, ᱵᱟᱹᱧ ᱫᱮᱠᱷᱟᱣ ᱟᱯᱮ ᱠᱟᱱᱟ ᱡᱮ ᱚᱱᱮ ᱤᱧ ᱦᱚᱧ ᱫᱮᱡᱚᱜᱼᱟ᱾ 500 ᱴᱟᱠᱟ ᱩᱛᱟᱹᱨ ᱠᱷᱟᱹᱛᱤᱨ ᱵᱟᱹᱧ ᱫᱮᱡᱚᱜ ᱠᱟᱱᱟ, ᱠᱤᱱᱛᱩ ᱦᱟᱱᱠᱤᱱ ᱛᱚᱨᱟ ᱵᱟᱨᱭᱟ ᱠᱤᱱ ᱦᱤᱡᱩᱜ ᱠᱟᱱᱟ, ᱱᱩᱠᱤᱱ ᱧᱮᱞ ᱠᱤᱱ ᱵᱟᱫᱲᱟ ᱜᱟᱹᱰᱤ᱾ ᱱᱩᱭ ᱛᱚᱨᱟ ᱧᱮᱞ ᱠᱤᱱ, ᱱᱩᱭ ᱛᱚᱨᱟ ᱦᱤᱡᱩᱜ ᱠᱟᱱᱟᱭ, ᱥᱮᱴᱮᱨ ᱱᱟᱭ ᱱᱩᱭ᱾ ᱢᱤᱫ ᱦᱚᱲᱮ ᱥᱮᱴᱮᱨ ᱮᱱᱟ, ᱟᱨᱦᱚᱸ ᱢᱤᱫ ᱦᱚᱲᱮ ᱦᱤᱡᱩᱜ ᱠᱟᱱᱟ, ᱟᱨᱦᱚᱸ ᱢᱤᱫ ᱦᱚᱲᱮ ᱦᱤᱡᱩᱜ ᱠᱟᱱᱟ᱾ ᱱᱩᱭ, ᱩᱱᱤ ᱛᱚᱨᱟ ᱧᱩᱛᱩᱢ ᱧᱮᱞ᱾ ᱩᱱᱤ ᱛᱚᱨᱟ ᱦᱤᱡᱩᱜ ᱠᱟᱱᱟ ᱪᱮᱫ ᱞᱮᱠᱟ? ᱵᱟᱭ ᱥᱮᱴᱮᱨ ᱞᱮᱱᱟ, ᱟᱛᱨᱟ ᱨᱮᱜᱮ ᱟᱴᱠᱟᱣ ᱮᱱᱟ᱾ ᱵᱟᱭ ᱥᱮᱴᱮᱨ ᱫᱟᱲᱮᱭᱟᱜ ᱠᱟᱱ ᱠᱷᱟᱱ ᱟᱫᱚ ᱩᱱᱤ ᱵᱟᱵᱮᱨ ᱛᱮᱠᱚ ᱚᱨ ᱥᱮᱴᱮᱨ ᱠᱟᱫᱮᱭᱟ ᱩᱱᱤ᱾